ᱱᱚᱣᱟ ᱱᱟᱦᱟᱜ ᱛᱟᱵᱚᱱ ᱱᱚᱣᱟ ᱪᱩᱞᱦᱟᱹ ᱯᱮ ᱧᱮᱞᱮᱫᱼᱟ, ᱚᱱᱟ ᱫᱚ ᱱᱟᱦᱟᱜ ᱵᱟᱹᱦᱩ ᱱᱟᱦᱟᱜ ᱮ ᱵᱮᱱᱟᱣ ᱟᱠᱟᱫᱼᱟ᱾ ᱟᱨ ᱟᱢ ᱦᱚᱸ ᱞᱟᱹᱭ ᱧᱚᱜ ᱟᱠᱚ ᱢᱮ᱾ ᱱᱚᱣᱟ ᱞᱟᱹᱴᱩ ᱫᱷᱟᱨᱟ ᱵᱚ, ᱞᱟᱹᱴᱩ ᱫᱷᱟᱨᱟ ᱫᱚ ᱥᱮ ᱟᱢ ᱟᱭᱞᱟᱝ ᱫᱟᱞᱮᱭᱟ᱾ ᱟᱨ ᱱᱚᱣᱟ ᱜᱩᱨᱤᱡ ᱱᱟᱦᱟᱜ ᱚᱠᱚᱭ ᱠᱩᱲᱤ ᱠᱚ ᱱᱟᱦᱟᱜ ᱯᱮ ᱧᱮᱞᱮᱫ ᱠᱷᱟᱱ ᱱᱤᱦᱟᱹᱛ ᱞᱟᱹᱭ ᱯᱮ ᱪᱮᱫ ᱞᱮᱠᱟ ᱠᱚ ᱜᱩᱨᱤᱡᱟ, ᱟᱨ ᱠᱚᱢᱮᱱᱴ ᱨᱮ ᱚᱞ ᱯᱮ᱾ ᱛᱚ ᱛᱟᱵᱚ ᱱᱚᱰᱮᱧ ᱜᱩᱨᱤᱡ ᱧᱚᱜᱟ ᱱᱚᱰᱮ᱾ ᱚᱲᱟᱜ ᱨᱮ ᱛᱟᱵᱚ ᱚᱠᱚᱭ ᱦᱚᱸ ᱵᱟᱹᱪᱩᱜ ᱠᱚᱣᱟ, ᱪᱟᱞᱟᱣ ᱠᱟᱱᱟ ᱠᱚ ᱦᱟᱱᱟ ᱥᱟᱦᱟᱱ ᱟᱹᱜᱩ᱾ ᱮᱱᱠᱷᱟᱱ ᱱᱚᱰᱮ ᱛᱟᱵᱚᱧ ᱜᱩᱨᱤᱡ ᱧᱚᱜᱟ᱾ ᱮ ᱵᱟ, ᱫᱟᱜ ᱫᱟ ᱠᱚ ᱱᱟᱥᱮ᱾ ᱚᱱᱟ ᱛᱟᱵᱚ ᱥᱮᱛᱟᱜ ᱦᱤᱨᱤᱡ ᱠᱮᱜᱼᱟ ᱮᱠᱫᱚᱢ ᱫᱟᱜ᱾ ᱱᱚᱣᱟ ᱛᱟᱵᱚ ᱫᱟᱜ ᱠᱚᱢ ᱧᱚᱜ, ᱫᱟᱜ ᱤᱧ ᱟᱹᱜᱩ ᱧᱚᱜᱟ ᱠᱟᱹᱡ᱾ ᱟᱯᱱᱟᱨ ᱜᱩᱨᱤᱡ ᱦᱚᱸ ᱵᱟᱲᱟᱭ ᱥᱮᱫ ᱫᱚ ᱱᱚᱣᱟ ᱠᱩᱲᱤ ᱠᱚ ᱱᱚᱣᱟ ᱠᱚᱠᱚ ᱠᱟᱹᱢᱤᱭᱟ᱾ ᱠᱷᱟᱹᱞᱤ ᱚᱱᱟ ᱫᱷᱩᱛᱤ ᱦᱚᱸ ᱵᱟᱭ ᱜᱟᱱᱚᱜ ᱠᱟᱱᱟ, ᱧᱩᱨᱩᱜ ᱠᱟᱱ ᱜᱮᱭᱟ᱾ ᱥᱮᱛᱟᱜ ᱠᱚ ᱦᱤᱨᱤᱡ ᱠᱮᱫ ᱟᱨ ᱥᱮᱛᱟᱜ ᱫᱚ᱾ ᱥᱮᱛᱟᱜ ᱠᱚ ᱦᱤᱨᱤᱡ ᱠᱮᱜᱼᱟ? ᱚᱠᱟ ᱞᱮᱠᱟ ᱠᱚ ᱜᱩᱨᱤᱡᱟ, ᱜᱩᱨᱤᱡ ᱦᱚᱸ ᱟᱯᱱᱟᱨ ᱠᱚᱲᱟ ᱠᱚᱫᱚ ᱵᱟᱢ ᱜᱟᱱᱟ᱾ ᱡᱟᱦᱟᱸ ᱞᱮᱠᱟ ᱜᱤᱧ ᱜᱩᱨᱤᱡ ᱵᱟᱲᱟ ᱠᱟᱜᱼᱟ ᱱᱚᱰᱮ ᱛᱚ, ᱚᱱᱟ ᱥᱮᱛᱟ ᱠᱚ ᱦᱤᱨᱤᱡ ᱠᱮᱜᱼᱟ ᱱᱚᱰᱮ, ᱵᱟᱠᱷᱟᱱ ᱵᱟᱝ ᱴᱷᱤᱠ ᱜᱮ ᱱᱟᱦᱟᱜ ᱧᱮᱞᱚᱜᱼᱟ᱾ ᱱᱚᱜᱼᱚ ᱱᱚᱝᱠᱟ ᱛᱚᱧ ᱜᱩᱨᱤᱡ ᱵᱟᱲᱟᱭᱮᱫᱼᱟ᱾ ᱟᱨ ᱱᱚᱣᱟ ᱛᱚ ᱵᱟᱢ ᱜᱩᱨᱤᱡ ᱧᱚᱜ ᱞᱮᱠᱷᱟᱱ ᱥᱮ ᱢᱟᱹᱲᱤ ᱫᱟᱜ ᱠᱟᱱᱟ, ᱯᱩᱨᱟᱹ ᱪᱚᱴᱟᱜ ᱪᱟᱵᱟ ᱩᱛᱟᱹᱨᱚᱜᱼᱟ᱾ ᱮ ᱵᱟ, ᱜᱩᱨᱤᱡ ᱢᱟ ᱵᱟᱝ ᱠᱩᱲᱟᱹ ᱞᱮᱱ, ᱱᱤᱝᱠᱟᱹ ᱜᱮ ᱛᱟᱦᱮᱱᱚᱜ᱾ ᱟᱨ ᱱᱚᱣᱟ ᱜᱩᱨᱤᱡ ᱱᱟᱦᱟᱜ ᱚᱠᱚᱭ ᱠᱩᱲᱤ ᱠᱚ ᱱᱟᱦᱟᱜ ᱯᱮ ᱧᱮᱞᱮᱫ ᱠᱷᱟᱱ ᱱᱤᱦᱟᱹᱛ ᱞᱟᱹᱭ ᱯᱮ ᱪᱮᱫ ᱞᱮᱠᱟ ᱠᱚ ᱜᱩᱨᱤᱡᱟ, ᱟᱨ ᱠᱚᱢᱮᱱᱴ ᱨᱮ ᱚᱞ ᱯᱮ ᱱᱚᱝᱠᱟ ᱠᱚ ᱜᱩᱨᱤᱡᱟ ᱢᱮᱱᱛᱮᱱᱟᱜ᱾ ᱮᱠᱞᱟ ᱚᱲᱟᱜ ᱦᱚᱲ ᱥᱮ, ᱦᱮᱸ, ᱡᱟᱦᱟᱱᱟᱜ ᱠᱚ ᱵᱟᱢ ᱠᱟᱹᱢᱤ ᱧᱚᱜ ᱞᱮᱱᱠᱷᱟᱱ ᱚᱠᱚᱭ ᱠᱟᱹᱢᱤᱭᱟᱢᱟ? ᱚᱱᱟ ᱞᱟᱹᱴᱩ ᱫᱷᱟᱨᱟ ᱵᱚ, ᱞᱟᱹᱴᱩ ᱫᱷᱟᱨᱟ ᱫᱚ ᱥᱮ ᱟᱢ ᱟᱭᱞᱟᱝ ᱫᱟᱞᱮᱭᱟ᱾ ᱱᱚᱜᱼᱚᱭ ᱛᱟᱵᱚ ᱱᱤᱛᱚᱜ ᱩᱛᱟᱹᱨ ᱨᱮ ᱦᱤᱡᱩᱜ ᱠᱟᱱᱟ ᱵᱩᱨᱩ ᱠᱷᱚᱡᱟᱜ᱾ ᱫᱟᱞ ᱫᱚ ᱛᱟᱵᱚ ᱵᱟᱝᱟ, ᱚᱱᱟ ᱫᱚ ᱠᱷᱟᱹᱞᱤ ᱜᱤᱧ ᱮᱲᱮᱫ ᱯᱮ ᱛᱟᱦᱮᱸᱫ ᱛᱟᱵᱚ, ᱚᱱᱟ ᱫᱚ ᱱᱚᱰᱮ ᱱᱟᱦᱟᱜ ᱤᱧ ᱛᱩᱞ ᱧᱚᱜ ᱟᱭᱟ᱾ ᱦᱮᱸ, ᱟᱪᱚ, ᱟᱪᱚ, ᱚᱱᱟ ᱫᱟᱠᱟ ᱠᱚ ᱛᱟᱢ ᱞᱮᱵᱮᱫᱟ᱾ ᱱᱤᱛᱚᱜ ᱩᱛᱟᱹᱨ ᱛᱟᱵᱚ ᱵᱩᱨᱩ ᱠᱷᱚᱱᱟᱜ ᱦᱤᱡᱩᱜ ᱠᱟᱱᱟ᱾ ᱟᱲᱟᱜ ᱦᱚᱸ ᱧᱮᱞᱚᱜ ᱠᱟᱱᱟ ᱢᱟᱭᱟᱜ ᱢᱩᱭᱩᱜ ᱜᱟᱹᱲᱤ ᱦᱟᱹᱬᱩ ᱞᱮᱠᱟ ᱦᱮᱸᱫᱮ ᱜᱮ᱾ ᱠᱚᱢᱮᱱᱴ ᱨᱮ ᱱᱟᱦᱟᱜ ᱚᱞ ᱯᱮ ᱛᱟᱵᱚ ᱱᱤᱦᱟᱹᱛᱤ ᱦᱳᱭ, ᱢᱟᱱᱮ ᱪᱮᱫ ᱞᱮᱠᱟ ᱧᱮᱞᱚᱜ ᱠᱟᱱᱟ᱾ ᱡᱚᱦᱟᱨ ᱜᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱛᱮᱦᱮᱧ ᱫᱚ ᱱᱟᱦᱟᱜ ᱡᱟᱱᱩᱣᱟᱨᱤ 5, ᱥᱩᱠᱨᱚᱵᱟᱨ ᱠᱟᱱᱟ ᱛᱟᱵᱚ᱾ ᱟᱫᱚ ᱛᱮᱦᱮᱧ ᱫᱚ ᱱᱟᱦᱟᱜ, ᱛᱮᱦᱮᱧ ᱡᱟᱦᱟᱸ ᱦᱩᱱᱟᱹᱝ ᱵᱷᱤᱰᱤᱭᱳ ᱦᱩᱱᱟᱹᱝ ᱯᱮ ᱧᱟᱢ ᱠᱮᱭᱟ, ᱚᱱᱟ ᱫᱚ ᱵᱟᱯᱮ ᱧᱟᱢ ᱞᱮᱜᱼᱟ᱾ ᱪᱮᱫᱟᱜ? ᱟᱫᱚ ᱚᱱᱟ ᱠᱟᱛᱷᱟ ᱜᱮ ᱠᱤᱪᱷᱤ ᱱᱚᱰᱮ ᱵᱟᱨ ᱯᱚᱫ ᱱᱟᱦᱟᱜ ᱞᱤᱧ ᱞᱟᱹᱭ ᱧᱚᱜᱟ᱾ ᱢᱟᱱᱮ ᱡᱟᱦᱟᱸ ᱛᱤᱱᱟᱹᱜ ᱚᱱᱟ ᱱᱟᱣᱟ ᱥᱮᱨᱢᱟ ᱠᱚ ᱟᱨ ᱠᱤᱪᱷᱩ ᱚᱱᱟ ᱢᱟᱲᱟᱝ ᱥᱮᱨᱢᱟ ᱠᱚᱨᱮ ᱚᱱᱟ ᱠᱚᱢᱮᱱᱴ ᱠᱚ ᱛᱟᱵᱚ ᱚᱠᱚᱭ ᱠᱚ ᱱᱟᱦᱟᱜ ᱯᱮ ᱠᱚᱢᱮᱱᱴ ᱞᱮᱫ, ᱚᱱᱟ ᱠᱚ ᱠᱟᱹᱡ ᱪᱮᱠ ᱪᱟᱠ ᱵᱟᱲᱟ ᱦᱩᱭᱱᱟ ᱪᱮ᱾ ᱟᱨ ᱛᱟᱯᱚᱨᱮ ᱚᱱᱟ ᱢᱮᱞ ᱠᱚ, ᱚᱱᱟ ᱠᱚ ᱠᱟᱹᱡ ᱪᱮᱠ ᱪᱟᱠ ᱦᱩᱭᱱᱟ, ᱢᱟᱱᱮ ᱚᱠᱚᱭ ᱠᱚᱠᱚ ᱢᱮᱞ ᱟᱠᱟᱜᱼᱟ ᱟᱨ ᱤᱧ ᱚᱠᱚᱭ ᱠᱷᱚᱱᱟᱜ ᱤᱧ ᱢᱮᱞ ᱟᱠᱚᱣᱟ᱾ ᱢᱟᱱᱮ ᱡᱟᱦᱟᱸ ᱛᱤᱥᱚᱜ ᱜᱮ ᱱᱟᱦᱟᱜ ᱠᱟᱹᱢᱤ ᱠᱚᱧ ᱪᱟᱞᱟᱜ ᱠᱷᱟᱱ ᱫᱚ ᱱᱟᱦᱟᱜ ᱵᱟᱫ ᱵᱟᱹᱠᱤ ᱫᱚ ᱱᱟᱦᱟᱜ ᱵᱟᱹᱦᱩ ᱟᱨ ᱵᱟᱝᱠᱷᱟᱱ ᱱᱩᱠᱩ ᱵᱟᱹᱵᱩ ᱛᱟᱠᱚ ᱢᱮᱱᱟᱜ ᱠᱚᱣᱟ, ᱱᱩᱠᱩ ᱵᱟᱹᱵᱩ ᱛᱟᱠᱚ ᱱᱟᱦᱟᱜ ᱠᱚ ᱵᱮᱱᱟᱣ ᱠᱟᱛᱮ ᱱᱟᱦᱟᱜ ᱞᱮ ᱧᱮᱞ ᱦᱚᱪᱚ ᱯᱮᱭᱟ ᱟᱨ ᱵᱟᱲᱟᱭ ᱦᱚᱪᱚ ᱯᱮᱭᱟᱞᱮ ᱪᱮᱫ ᱠᱚ ᱪᱤᱠᱟᱹᱭᱮᱜᱼᱟ᱾ ᱟᱨ ᱡᱟᱹᱥᱛᱤ ᱠᱟᱛᱮ ᱫᱚ ᱱᱟᱦᱟᱜ ᱱᱤᱛᱚᱜ ᱱᱟᱦᱟᱜ ᱞᱮ ᱦᱚᱨᱚᱵᱚᱨᱚᱜ ᱠᱟᱱᱟ, ᱱᱚᱜᱼᱚᱭ ᱥᱟᱠᱨᱟᱛ ᱠᱚ ᱱᱟᱦᱟᱜ ᱥᱮᱴᱮᱨᱚᱜ ᱠᱟᱱᱟ, ᱮᱱᱠᱷᱟᱱ ᱡᱩᱜᱟᱹᱲ ᱠᱚᱨᱮ ᱱᱟᱦᱟᱜ ᱞᱮ ᱢᱮᱱᱟᱜ ᱞᱮᱜᱮᱭᱟ ᱱᱟᱦᱟᱜ᱾ ᱮᱱᱠᱷᱟᱱ ᱱᱚᱣᱟ ᱠᱚ ᱱᱟᱦᱟᱜ ᱵᱟᱢ ᱡᱩᱜᱟᱹᱲ ᱞᱮᱠᱷᱟᱱ ᱫᱚ ᱥᱟᱠᱨᱟᱛ ᱠᱚᱨᱮ ᱱᱟᱦᱟᱜ ᱵᱟᱠᱷᱟᱱ ᱟᱨᱦᱚᱸ ᱵᱷᱤᱰᱤᱭᱳ ᱠᱚ ᱵᱟᱹᱧ ᱵᱮᱱᱟᱣ ᱫᱟᱲᱮᱭᱟᱜᱼᱟ᱾ ᱛᱚ ᱢᱟᱱᱮ ᱪᱮᱫ ᱞᱮᱠᱟ ᱞᱮ ᱯᱤᱴᱷᱟᱹ ᱞᱮᱴᱚᱭᱟ ᱢᱮᱱᱛᱮ ᱱᱟᱦᱟᱜ᱾ ᱥᱤᱢ ᱠᱚᱠᱚ ᱨᱳᱜᱟ ᱪᱟᱵᱟᱭᱮᱱᱟ, ᱟᱥᱟ ᱞᱮᱫᱼᱟ ᱞᱮ ᱛᱟᱦᱮᱱ ᱥᱤᱢ ᱢᱤᱫᱴᱟᱝ ᱞᱮ ᱛᱷᱟᱯᱟ ᱠᱮᱭᱟ ᱦᱩᱱᱟᱹᱝ᱾ ᱟᱫᱚ ᱱᱮᱥᱚᱜ ᱫᱚ ᱱᱟᱦᱟᱜ ᱯᱟᱞᱮ ᱠᱤᱨᱤᱧ ᱥᱤᱢ ᱛᱮᱜᱮ ᱱᱟᱦᱟᱜ ᱞᱮ ᱥᱟᱠᱨᱟᱛᱚᱜᱼᱟ᱾ ᱱᱚᱜᱼᱚᱭ ᱦᱟᱸᱜ ᱛᱟᱵᱚᱱ ᱱᱚᱣᱟ ᱪᱩᱞᱦᱟᱹ ᱵᱟᱯᱮ ᱧᱮᱞᱮᱫᱼᱟ, ᱚᱱᱟ ᱫᱚ ᱱᱟᱦᱟᱜ ᱵᱟᱹᱦᱩ ᱱᱟᱦᱟᱜ ᱮ ᱵᱮᱱᱟᱣ ᱟᱠᱟᱫᱼᱟ᱾ ᱟᱨ ᱟᱢ ᱦᱚᱸ ᱞᱟᱹᱭ ᱧᱚᱜ ᱟᱠᱚ ᱢᱮ ᱪᱮᱫ ᱞᱮᱠᱟ ᱜᱟᱱᱮᱫ ᱟᱹᱧ ᱪᱮ ᱵᱟᱝᱟ, ᱢᱟᱱᱮ ᱠᱩᱲᱤ ᱵᱚᱭᱦᱟ ᱦᱚᱸ ᱚᱠᱚᱭ ᱠᱚ ᱱᱟᱦᱟᱜ ᱯᱮ ᱧᱮᱞᱮᱫ ᱠᱷᱟᱱ ᱫᱚ ᱱᱟᱦᱟᱜ ᱞᱟᱹᱭ ᱧᱚᱜ ᱯᱮ᱾ ᱜᱟᱱᱮᱫ ᱟᱹᱧ ᱥᱮ ᱵᱟᱝᱟ ᱞᱟᱹᱭᱟᱹᱧ ᱛᱟᱵᱚᱱ ᱯᱮ ᱱᱟᱦᱟᱜ ᱠᱚᱢᱮᱱᱴ ᱛᱮ, ᱪᱩᱞᱦᱟᱹ ᱵᱮᱱᱟᱣ ᱤᱧ ᱜᱟᱱ ᱟᱠᱟᱫᱼᱟ ᱥᱮ ᱵᱟᱝᱟ᱾ ᱫᱟᱹᱛᱟᱹᱱᱤ ᱡᱚᱦᱚᱜ ᱠᱚᱢ ᱞᱟᱹᱭ ᱟᱠᱚ ᱠᱷᱟᱱ ᱫᱚ ᱟᱹᱲᱤᱥᱚᱜᱼᱟ ᱠᱚ ᱵᱟᱠᱷᱟᱱ᱾ ᱵᱟᱠᱚ ᱟᱹᱲᱤᱥᱚᱜᱼᱟ, ᱟᱫᱚᱧ ᱫᱟᱹᱛᱟᱹᱱᱤᱜ ᱠᱟᱱ ᱨᱮ ᱮᱱᱛᱮ ᱵᱩᱨᱩ ᱫᱟᱹᱛᱟᱹᱱᱤ ᱫᱚ ᱚᱱᱛᱮ ᱨᱮ ᱫᱚᱦᱚ ᱧᱚᱜ ᱠᱟᱜ ᱢᱮ, ᱵᱟᱠᱷᱟᱱ ᱫᱚ ᱚᱱᱠᱟ ᱥᱟᱵ ᱠᱟᱜ ᱢᱮ᱾ ᱵᱟᱠᱷᱟᱱ ᱫᱚ ᱜᱮᱨ ᱠᱟᱛᱮ ᱪᱮᱫ ᱞᱮᱠᱟ ᱟᱸᱡᱚᱢᱚᱜᱼᱟ? ᱵᱟ, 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 ᱚᱱᱠᱟ ᱟᱸᱡᱚᱢᱚᱜᱼᱟ ᱦᱟᱸᱜ᱾ ᱚᱱᱠᱟ ᱛᱚ ᱵᱟᱹᱦᱩ ᱢᱟ ᱵᱟᱭ ᱞᱟᱹᱭ ᱞᱮᱜᱼᱟ, ᱮᱱᱠᱷᱟᱱ ᱤᱧ ᱜᱤᱧ ᱞᱟᱹᱭ ᱧᱚᱜ ᱟᱯᱮ ᱠᱟᱱ ᱛᱟᱵᱚᱱᱟ᱾ ᱱᱚᱣᱟ ᱫᱚ ᱱᱟᱦᱟᱜ ᱵᱟᱹᱦᱩ ᱱᱟᱦᱟᱜ ᱮ ᱵᱮᱱᱟᱣ ᱟᱠᱟᱫᱼᱟ᱾ ᱱᱚᱣᱟ ᱫᱚ ᱪᱮᱫ ᱪᱩᱞᱦᱟᱹᱢ ᱵᱮᱱᱟᱣ ᱟᱠᱟᱫᱼᱟ? ᱚᱱᱟ ᱠᱚ ᱵᱟᱢ ᱞᱟᱹᱭᱟᱫ ᱠᱚᱣᱟ? ᱥᱟᱠᱨᱟᱛ ᱪᱩᱞᱦᱟᱹ ᱜᱮ᱾ ᱦᱳᱭ, ᱚᱱᱟ ᱠᱚᱢ ᱞᱟᱹᱭ ᱧᱚᱜ ᱟᱠᱚᱣᱟ, ᱵᱟᱠᱷᱟᱱ ᱠᱚ ᱥᱟᱠᱨᱟᱛ ᱪᱩᱞᱦᱟᱹ, ᱟᱨ ᱱᱚᱣᱟ ᱨᱮᱫᱚ ᱱᱟᱦᱟᱜ ᱞᱮ ᱯᱤᱴᱷᱟᱹᱭᱟᱞᱮ, ᱞᱮᱴᱚᱭᱟᱞᱮ ᱱᱟᱣᱟᱱᱟᱜ ᱨᱮ᱾ ᱟᱨ ᱱᱚᱜᱼᱚᱭ ᱢᱤᱫᱴᱟᱝ ᱵᱮᱱᱟᱣ ᱟᱠᱟᱫ ᱫᱚ ᱪᱩᱞᱦᱟᱹ ᱱᱚᱜᱼᱚᱭ᱾ ᱚᱱᱟ ᱫᱚ ᱵᱤᱴᱤ ᱞᱟᱹᱜᱤᱫ᱾ ᱚᱱᱟ ᱫᱚ ᱵᱤᱴᱤ ᱞᱟᱹᱜᱤᱫ᱾ ᱱᱚᱜᱼᱚᱭ ᱛᱚ ᱵᱤᱴᱤ ᱞᱟᱹᱜᱤᱫ ᱪᱩᱞᱦᱟᱹ ᱱᱟᱦᱟᱜ ᱮ ᱵᱮᱱᱟᱣ ᱟᱠᱟᱫᱼᱟ, ᱱᱚᱜᱼᱚ ᱱᱚᱝᱠᱟ᱾ ᱚᱱᱟ ᱫᱚ ᱛᱚ ᱵᱤᱴᱤ ᱞᱟᱹᱜᱤᱫ ᱠᱚ ᱵᱮᱱᱟᱣ ᱟᱠᱟᱫ᱾ ᱱᱚᱣᱟ ᱫᱚ ᱱᱟᱦᱟᱜ ᱤᱭᱟᱹ ᱠᱚ, ᱪᱟ ᱠᱚ ᱪᱚᱸᱫᱟ, ᱟᱨ ᱟᱯᱮ ᱠᱚ ᱱᱟᱦᱟᱜ ᱯᱮ ᱦᱤᱡᱩᱜ ᱠᱷᱟᱱ ᱱᱟᱦᱟᱜ ᱪᱟ ᱠᱚᱜᱮᱞᱮ ᱧᱩ ᱦᱚᱪᱚ ᱯᱮᱭᱟ ᱱᱟᱦᱟᱜ ᱱᱚᱣᱟ ᱥᱟᱠᱨᱟᱛ ᱨᱮᱫᱚ᱾ ᱟᱨ ᱚᱱᱟ ᱥᱟᱨᱮᱡ ᱥᱟᱨᱮᱡ ᱡᱟᱦᱟᱸ ᱛᱤᱱᱟᱹᱜ ᱠᱷᱟᱹᱡᱟᱹᱲᱤ ᱠᱚ, ᱚᱱᱟ ᱠᱚ ᱯᱤᱴᱷᱟᱹ ᱠᱚ, ᱚᱱᱟ ᱠᱚ ᱱᱚᱝᱠᱟ ᱱᱟᱦᱟᱜ, ᱢᱟᱱᱮ ᱱᱤᱛᱚᱜ ᱨᱮ ᱵᱟᱢ ᱡᱩᱛ ᱠᱟᱜ ᱠᱷᱟᱱ ᱵᱟᱝ ᱨᱚᱦᱚᱲᱚᱜ ᱛᱟᱵᱚ᱾ ᱟᱨ ᱥᱟᱠᱨᱟᱛ ᱛᱤᱱᱟᱹᱜ ᱫᱤᱱ ᱛᱟᱦᱮᱱᱟ? ᱛᱮᱦᱮᱧ ᱦᱩᱭᱩᱜ ᱠᱟᱱᱟ 5, ᱮᱱᱠᱷᱟᱱ ᱫᱚ ᱦᱟᱱᱛᱮ ᱫᱤᱠᱩ ᱠᱮᱞᱮᱱᱰᱟᱨ ᱛᱮᱜᱮ ᱟᱵᱚ ᱢᱟᱵᱚ ᱥᱟᱠᱨᱟᱛᱚᱜᱼᱟ ᱪᱮ? ᱮᱱᱠᱷᱟᱱ ᱫᱚ ᱦᱮᱸ ᱪᱮᱫ, ᱡᱟᱦᱟᱸ ᱦᱤᱞᱳᱜ ᱠᱮᱞᱮᱱᱰᱟᱨ ᱨᱮ ᱯᱟᱲᱟᱣ, ᱤᱱᱟᱹ ᱦᱤᱞᱳᱜ ᱜᱮ ᱥᱟᱠᱨᱟᱛ᱾ 14-15 ᱥᱮ ᱛᱤᱱᱟᱹᱜ ᱯᱟᱲᱟᱣ ᱠᱟᱱᱟ? ᱦᱳᱭ᱾ ᱦᱳᱭ, 14-15 ᱥᱮ 13-14᱾ ᱦᱳᱭ, ᱡᱟᱦᱳᱠ, ᱠᱮᱞᱮᱱᱰᱟᱨ ᱠᱚ ᱱᱟᱦᱟᱜ ᱵᱟᱞᱮ ᱧᱮᱞ ᱟᱠᱟᱫᱼᱟ, ᱤᱱᱟᱹᱜ ᱵᱷᱤᱛᱨᱤ ᱨᱮᱜᱮ ᱱᱟᱦᱟᱜ ᱯᱟᱞᱮᱱ ᱱᱟᱦᱟᱜ ᱯᱟᱲᱟᱜ ᱠᱟᱱᱟ᱾ ᱮᱱᱠᱷᱟᱱ ᱫᱚ ᱚᱱᱟ ᱢᱟᱲᱟᱝ ᱨᱮ ᱨᱚᱦᱚᱲᱚᱜ ᱫᱚᱨᱠᱟᱨ ᱱᱚᱣᱟ ᱪᱩᱞᱦᱟᱹ᱾ ᱮᱱᱠᱷᱟᱱ ᱫᱚ ᱢᱟᱲᱟᱝ ᱨᱮᱜᱮ ᱱᱟᱦᱟᱜ ᱠᱚ ᱵᱮᱱᱟᱣ ᱠᱟᱜ ᱛᱟᱦᱮᱱ 5 ᱠᱷᱟᱱ ᱫᱚ ᱦᱟᱱᱛᱮ ᱛᱤᱱᱟᱹᱜ ᱛᱟᱦᱮᱸᱭᱮᱱᱟ? ᱦᱟᱱᱛᱮ 6, 6 5 11, ᱟᱨ ᱦᱟᱱᱛᱮ ᱛᱩᱨᱩᱭ ᱫᱤᱱ ᱜᱮ ᱛᱟᱵᱚ, ᱟᱹᱰᱤ ᱫᱤᱱ ᱫᱚ ᱟᱨ ᱵᱟᱹᱪᱩᱜ ᱟᱱᱟ ᱱᱟᱦᱟᱜ ᱥᱟᱠᱨᱟᱛ ᱦᱚᱸ᱾ ᱤᱱᱟᱹᱜ ᱛᱮ ᱨᱚᱦᱚᱲᱚᱜᱼᱟ ᱪᱮ ᱱᱟᱦᱟᱜ ᱵᱟᱝ, ᱵᱟᱠᱷᱟᱱ ᱫᱚ ᱚᱫᱟ ᱚᱫᱟ ᱜᱮ ᱱᱟᱦᱟᱜ ᱞᱮ ᱤᱭᱟᱹ ᱱᱟᱦᱟᱜ, ᱤᱥᱤᱱ ᱵᱟᱥᱟᱝᱟ ᱱᱟᱦᱟᱜ ᱞᱮ, ᱵᱟᱠᱷᱟᱱ ᱨᱟᱹᱯᱩᱫ᱾ ᱵᱟᱭ ᱨᱟᱹᱯᱩᱫᱚᱜᱼᱟ᱾ ᱵᱟᱭ ᱨᱟᱹᱯᱩᱫᱚᱜᱼᱟ᱾ ᱵᱟᱹᱦᱩ ᱛᱟᱵᱚ ᱢᱮᱱᱮᱫᱼᱟ ᱵᱟᱭ ᱨᱟᱹᱯᱩᱫᱚᱜᱼᱟ᱾ ᱟᱨ ᱟᱯᱮ ᱠᱩᱲᱤ ᱵᱚᱭᱦᱟ ᱠᱚ ᱞᱟᱹᱭ ᱧᱚᱜ ᱟᱠᱚ ᱢᱮ, ᱟᱯᱮ ᱡᱟᱦᱟᱸ ᱛᱤᱥᱚᱜ ᱜᱮᱯᱮ ᱵᱮᱱᱟᱣ ᱠᱷᱟᱱ ᱱᱚᱝᱠᱟ ᱵᱮᱱᱟᱣ ᱯᱮ, ᱟᱨ ᱵᱟᱝᱠᱷᱟᱱ ᱫᱚ ᱯᱮ ᱦᱚᱨᱚᱵᱚᱨᱚᱜᱼᱟ᱾ ᱵᱟᱢ ᱞᱟᱹᱭ ᱟᱠᱚ? ᱥᱮᱨᱢᱟ ᱨᱮᱢᱟ ᱱᱟᱣᱟ ᱪᱩᱞᱦᱟᱹ ᱨᱮᱜᱮ ᱠᱚ ᱛᱮᱭᱟᱨ᱾ ᱪᱮᱫ ᱠᱚ ᱛᱮᱭᱟᱨ ᱠᱷᱟᱱ? ᱦᱟᱱᱛᱮ ᱠᱚᱭᱚᱜ ᱠᱟᱛᱮ ᱞᱟᱹᱭ ᱟᱠᱚ ᱢᱮ, ᱩᱱᱠᱩ ᱵᱟᱠᱚ ᱴᱷᱤᱠᱟᱹᱭᱟ ᱱᱟᱦᱟᱜ, ᱵᱟᱠᱷᱟᱱ ᱠᱚ ᱢᱮᱱᱟ ᱟᱡ ᱡᱟᱶᱟᱭ ᱜᱮ ᱞᱟᱹᱭ ᱟᱠᱟᱫ, ᱟᱞᱮ ᱢᱟ ᱵᱟᱭ ᱞᱟᱹᱭ ᱟᱞᱮ ᱠᱟᱱ᱾ ᱱᱟᱣᱟ ᱥᱮᱨᱢᱟ ᱨᱮᱫᱚ ᱱᱟᱣᱟ ᱪᱩᱞᱦᱟᱹ ᱨᱮᱜᱮ ᱵᱮᱱᱟᱣ ᱯᱮ᱾